ᱚᱲᱟᱜ ᱨᱮ ᱥᱟᱨᱟᱫᱤᱱ ᱠᱚ ᱮᱜᱮᱨᱤᱧ ᱠᱟᱱᱟ᱾ ᱪᱤᱠᱟᱹᱭᱟᱢ, ᱟᱢᱟᱜ ᱫᱚ ᱟᱵᱟᱨ ᱪᱮᱫ ᱯᱷᱟᱴᱟᱜ ᱠᱟᱱᱟ? ᱢᱟᱱᱮ ᱜᱤᱛᱤᱡᱚᱜ ᱠᱟᱱ ᱨᱮᱦᱚᱸ ᱠᱚ ᱮᱜᱮᱨᱤᱧ ᱠᱟᱱᱟ, ᱫᱩᱲᱩᱵᱚᱜ ᱠᱟᱱ ᱨᱮᱦᱚᱸ ᱠᱚ ᱮᱜᱮᱨᱤᱧ ᱠᱟᱱᱟ, ᱞᱟᱲᱣᱟ᱾ ᱚ, ᱢᱟᱱᱮ᱾ ᱟᱨ ᱟᱞᱚᱢ ᱢᱮᱱᱟ, ᱠᱩᱲᱤ ᱟᱨ ᱠᱩᱲᱤ ᱠᱷᱟᱹᱛᱤᱨ ᱛᱮ ᱢᱟ᱾ ᱦᱮᱸ, ᱢᱟ, ᱤᱧ ᱦᱚᱸ ᱥᱮᱭ ᱥᱮᱢ ᱠᱮᱥ᱾ ᱧᱮᱞᱚᱜ ᱠᱟᱱᱟ ᱨᱤᱛᱤᱠ ᱨᱳᱥᱟᱱ ᱟᱨ ᱴᱟᱭᱜᱟᱨ ᱥᱨᱚᱯᱷ ᱠᱚ ᱡᱚᱱᱚᱢ ᱟᱠᱟᱫ ᱵᱚᱱ᱾ ᱟᱵᱚ ᱛᱟᱭᱱᱚᱢ ᱨᱮ ᱠᱩᱲᱤ ᱠᱚ ᱫᱚᱱ ᱜᱚᱡᱚᱜ ᱠᱟᱱ᱾ ᱢᱟᱱᱮ ᱚᱲᱟᱜ ᱠᱷᱚᱱ ᱵᱚ ᱛᱩᱫ ᱞᱮᱱᱠᱷᱟᱡ ᱰᱟᱦᱟᱨ ᱨᱮ ᱯᱩᱴᱩᱨ ᱯᱩᱴᱩᱨ ᱥᱮᱛᱟ ᱠᱚ ᱢᱮᱫ ᱦᱟᱡᱟᱨ ᱛᱮᱠᱚ ᱵᱷᱩᱜ ᱮᱱᱟ ᱟᱨ ᱠᱩᱲᱤ ᱯᱟᱛᱛᱟ ᱠᱚ ᱮᱢᱟ ᱵᱚᱱᱟ᱾ ᱤᱧ ᱫᱚ ᱤᱱᱟᱹᱜᱤᱧ ᱵᱷᱟᱵᱽᱱᱟᱜ ᱠᱟᱱ ᱛᱟᱦᱮᱱᱟ, ᱭᱟ, ᱟᱹᱰᱤᱭᱟᱹ ᱥᱟᱹᱫᱷᱩᱧ ᱵᱮᱱᱟᱜᱼᱟ᱾ ᱥᱟᱞᱟ ᱵᱚᱦᱚᱜ ᱯᱤᱸᱫᱟ ᱨᱮᱭᱟᱜ ᱩᱵ ᱠᱚ ᱛᱩᱫ ᱪᱟᱵᱟᱭᱮᱱ ᱛᱤᱧᱟᱹ ᱛᱤ ᱨᱮᱭᱟᱜ ᱠᱟᱹᱢᱤ ᱠᱟᱹᱢᱤ ᱛᱮ᱾ ᱟᱵᱟᱨ ᱢᱟᱱᱮ ᱠᱩᱲᱤ ᱯᱟᱛᱛᱟ ᱠᱚ ᱤᱢᱟᱹᱧᱟ, ᱧᱮᱞ ᱞᱤᱧ ᱠᱷᱟᱡ ᱠᱚ ᱨᱳᱜᱟ ᱨᱳᱜᱟ ᱠᱚ ᱮᱜᱮᱨᱤᱧᱟ᱾ ᱚᱠᱚᱭᱴᱟᱜ ᱫᱩᱠᱷᱚ ᱛᱮ ᱦᱟᱺᱰᱤ ᱧᱩ ᱠᱟᱱ? ᱱᱤᱭᱟᱹ ᱫᱩᱱᱤᱭᱟᱹ ᱫᱚ ᱪᱮᱫ ᱮ ᱮᱢᱟᱫᱤᱧᱟ? ᱜᱟᱛᱮ ᱠᱩᱲᱤ ᱦᱚᱸᱭ ᱵᱟᱹᱜᱤᱣᱟᱫᱤᱧᱟ᱾ ᱥᱟᱨᱮᱡ ᱵᱟᱨᱮᱡ ᱢᱮᱱᱟᱜ ᱟᱠᱟᱫ ᱠᱚ, ᱥᱟᱱᱟᱢ ᱵᱟᱨ ᱵᱟᱹᱪᱠᱟᱹᱨ ᱟᱹᱭᱢᱟᱹᱭ ᱠᱟᱱᱟ ᱠᱚ᱾ ᱛᱮ ᱦᱟᱺᱰᱤ ᱧᱩᱧᱩ ᱠᱟᱱ, ᱪᱟᱞᱟᱜ ᱦᱤᱡᱩᱜ ᱦᱚᱨ ᱨᱮ ᱟᱞᱚ ᱯᱮ ᱢᱟᱱᱟᱭᱤᱧᱟ᱾ ᱪᱮ ᱭᱟ, ᱱᱩᱭ ᱫᱚ ᱯᱷᱟᱹᱜᱩᱱ ᱨᱟᱹᱯᱩᱫ ᱠᱩᱲᱤ ᱥᱟᱛᱮ ᱫᱩᱞᱟᱹᱲ ᱞᱮᱫᱟ, ᱚᱱᱟ ᱛᱮᱜᱮ ᱛᱚ ᱦᱟᱺᱰᱤ ᱧᱩ ᱠᱟᱱᱟ᱾ ᱪᱟ ᱨᱮ ᱜᱟᱹᱥᱤ ᱠᱟᱛᱮ ᱪᱟᱹᱠᱨᱤ ᱪᱮᱰᱮ ᱦᱟᱲᱟᱢ ᱥᱮᱫ ᱫᱟᱹᱲ ᱠᱟᱫᱟ᱾ ᱚᱱᱟ ᱛᱟᱭᱱᱚᱢ ᱫᱚ ᱥᱟᱞᱟ ᱦᱟᱺᱰᱤ ᱧᱩᱧᱩ ᱠᱟᱱᱟ᱾ ᱪᱚᱞᱚ, ᱢᱟᱲᱟᱝ ᱵᱚᱱ ᱠᱩᱞᱤ ᱟᱹᱜᱩ ᱞᱟᱜᱮ, ᱪᱚ᱾ ᱪᱮᱫ ᱭᱟ ᱞᱟᱹᱲᱩ, ᱦᱮᱸᱫᱮ ᱴᱩᱠᱩᱡ ᱞᱮᱠᱟᱱ ᱱᱟᱹᱛᱷᱩ ᱵᱮᱱᱟᱣ ᱠᱟᱛᱮ ᱪᱮᱫ ᱮᱢ ᱫᱩᱲᱩᱵ ᱟᱠᱟᱱᱟ? ᱟᱢ ᱛᱤ ᱢᱮᱛᱟᱜ ᱢᱮ ᱛᱟᱦᱮᱸᱜᱼᱟ, ᱩᱱᱤ ᱠᱩᱲᱤ ᱵᱟᱭ ᱵᱷᱟᱜᱮᱭᱟ᱾ ᱞᱟᱦᱟ ᱠᱷᱚᱱ ᱞᱮ ᱢᱮᱛᱟᱜ ᱢᱮ ᱛᱟᱦᱮᱸ, ᱱᱩᱭ ᱠᱩᱲᱤᱭᱟᱜ ᱵᱟᱨᱚ ᱵᱷᱟᱛᱟᱨ ᱨᱮ ᱨᱮᱠᱚᱨᱰ ᱢᱮᱱᱟᱜ ᱟᱠᱟᱫ ᱛᱟᱭᱟ, ᱱᱩᱭ ᱥᱟᱛᱮᱜ ᱜᱮᱢ ᱫᱩᱞᱟᱹᱲ ᱠᱮᱫᱟᱭᱟ ᱞᱮᱥ ᱨᱮ᱾ ᱦᱟᱹᱴ ᱢᱟᱲᱟ, ᱤᱧ ᱨᱟᱥᱛᱟ ᱞᱮᱠᱟ ᱟᱞᱚᱯᱮ ᱯᱷᱚᱴᱚᱨ ᱯᱷᱚᱴᱚᱨᱚᱜᱼᱟ ᱛᱚ, ᱢᱩᱰ ᱠᱷᱟᱨᱟᱯ ᱠᱮᱫᱤᱧᱟ ᱛᱚ, ᱫᱟᱹᱲ ᱯᱮ ᱢᱟᱲᱟ᱾ ᱦᱟᱹᱴ ᱢᱟᱲᱟ, ᱟᱞᱮ ᱴᱷᱮᱡ ᱫᱚ ᱫᱩᱞᱟᱹᱲ ᱨᱮᱭᱟᱜ ᱢᱩᱰ ᱫᱚ ᱟᱞᱚᱢ ᱩᱫᱩᱜ ᱞᱮᱭᱟ, ᱚᱱᱠᱟᱱᱟᱜ ᱫᱚᱞᱮ ᱟᱹᱰᱩ ᱛᱟᱜ ᱠᱟᱫᱟ, ᱟᱹᱰᱩ ᱛᱟᱜ᱾ ᱚᱠᱚᱭ ᱦᱟᱸᱰᱮ ᱢᱟᱨᱟᱝ ᱢᱟᱨᱟᱝ ᱯᱮᱱᱰᱮᱞ ᱤᱧ ᱧᱮᱞ ᱦᱚᱪᱚ ᱠᱮᱫᱟ, ᱪᱚ ᱚᱸᱰᱮ ᱵᱚᱱ ᱪᱟᱞᱟᱣ ᱞᱮᱱ ᱜᱮ, ᱵᱟᱨᱭᱟ ᱠᱟᱹᱥᱤ ᱠᱚ ᱛᱚᱨᱟᱭ ᱠᱟᱱᱟ, ᱠᱟᱹᱥᱤ ᱵᱷᱚᱡᱽ ᱵᱚᱱ ᱡᱚᱢ ᱜᱮᱭᱟ᱾ ᱦᱟᱹᱨ ᱵᱟ, ᱤᱧ ᱫᱚ ᱵᱟᱹᱧ ᱪᱟᱞᱟᱜᱼᱟ, ᱢᱚᱡᱽ ᱵᱟᱹᱧ ᱟᱹᱭᱠᱟᱹᱣ ᱮᱫᱟ᱾ ᱡᱚᱛᱚ ᱦᱚᱲᱟᱜ ᱵᱟᱞᱟ ᱨᱮ ᱯᱩᱱ ᱦᱚᱲ ᱵᱚᱱ ᱪᱟᱞᱟᱜ ᱠᱟᱱᱟ, ᱱᱤᱭᱟᱹ ᱵᱟᱞᱟ ᱨᱮ ᱯᱩᱱ ᱦᱚᱲ ᱵᱚᱱ ᱪᱟᱞᱟᱜᱼᱟ᱾ ᱪᱚ, ᱥᱮᱱᱚᱜ ᱢᱮ ᱥᱮ ᱢᱟᱱᱮ᱾ ᱵᱟᱯᱞᱟ ᱨᱮ ᱡᱟᱦᱟᱸᱭ ᱜᱮ ᱢᱚᱡᱽ ᱠᱩᱲᱤ, ᱩᱱᱤ ᱫᱚ ᱤᱧ ᱨᱮᱱ ᱜᱮ, ᱚᱠᱚᱭ ᱜᱮ ᱱᱚᱡᱚᱨ ᱟᱞᱚᱯᱮ ᱞᱟᱜᱟᱣᱮᱭᱟ ᱩᱱᱤ ᱫᱚ᱾ ᱛᱟᱦᱞᱮ ᱵᱟᱨᱚ ᱵᱷᱟᱛᱟᱨᱤ? ᱵᱟᱨᱚ ᱵᱷᱟᱛᱟᱨ ᱨᱮᱫᱚ ᱞᱤᱝᱜᱽᱨᱟᱹ ᱜᱮᱛᱚ ᱟᱹᱰᱤ ᱟᱸᱴᱮ ᱠᱩᱥᱤᱭᱟᱠᱚᱣᱟ, ᱩᱱᱤ ᱜᱮᱵᱚᱱ ᱮᱢ ᱵᱟᱲᱟᱭᱟ᱾ ᱩᱱᱤ ᱫᱚ ᱤᱧ ᱨᱮᱱ ᱢᱟᱞ ᱠᱟᱱᱟᱭ ᱭᱟ, ᱢᱟᱞ᱾ ᱩᱱᱤ ᱫᱚ ᱵᱟᱨᱚ ᱵᱷᱟᱛᱟᱨ ᱫᱚ ᱟᱞᱚᱯᱮ ᱢᱮᱛᱟᱭᱟ᱾ ᱵᱟᱨᱚ ᱵᱷᱟᱛᱟᱨ ᱵᱟᱝᱠᱷᱟᱱ ᱪᱤᱞᱤ ᱞᱮ ᱢᱮᱛᱟᱭᱟ? ᱩᱱᱤ ᱫᱚ ᱛᱮᱨᱚ ᱵᱷᱟᱛᱟᱨ ᱞᱮ ᱢᱮᱛᱟᱭᱟ᱾ ᱵᱟᱨᱚ ᱵᱷᱟᱛᱟᱨ ᱭᱟ ᱛᱮᱨᱚ ᱵᱷᱟᱛᱟᱨ ᱵᱟᱫ ᱯᱮ, ᱪᱚᱞᱚ ᱵᱷᱚᱡᱽ ᱡᱚᱢ ᱢᱟᱲᱟᱝ᱾